ᱥᱟᱹᱨᱤ ᱠᱟᱛᱷᱟ ᱠᱟᱱᱟ, ᱤᱥᱟᱹᱭ ᱦᱚᱲ ᱫᱚ ᱡᱟᱦᱟᱸᱭ ᱫᱤᱠᱩ ᱪᱷᱟᱹᱛᱤᱠ ᱠᱚ ᱡᱟᱶᱟᱭ ᱠᱟᱠᱚᱣᱟ, ᱵᱟᱠᱚ ᱧᱮᱞᱟ ᱦᱤᱱᱫᱩ, ᱵᱟᱠᱚ ᱧᱮᱞᱟ ᱢᱩᱥᱞᱤᱢ, ᱵᱟᱠᱚ ᱧᱮᱞᱟ ᱰᱚᱢ ᱪᱟᱢᱟᱨ᱾ ᱩᱱᱠᱩ ᱫᱚ ᱟᱠᱚᱨᱮᱱ ᱠᱩᱲᱤ ᱡᱟᱦᱟᱸᱭ ᱴᱷᱮᱡ ᱜᱮᱠᱚ ᱡᱟᱶᱟᱭ ᱠᱟᱠᱚᱣᱟ᱾ ᱱᱤᱭᱟᱹ ᱠᱚ ᱥᱟᱵᱤᱛ ᱩᱛᱟᱹᱨ ᱠᱮᱫᱟ ᱤᱥᱟᱹᱭ ᱦᱚᱲ ᱫᱚ᱾ ᱤᱧᱟᱹᱜ ᱧᱩᱛᱩᱢ ᱠᱟᱱᱟ ᱵᱟᱵᱤᱱ ᱴᱩᱰᱩ, ᱟᱯᱮᱢ ᱧᱮᱞ ᱮᱫᱟ ANH news Bihar. ᱱᱤᱭᱟᱹ ᱫᱚ ᱠᱟᱱᱟ ᱵᱤᱦᱟᱨ ᱠᱟᱴᱤᱦᱟᱨ ᱟᱨ ᱵᱟᱥᱛᱳᱞ ᱥᱟᱛᱱᱟᱢᱯᱩᱨ ᱫᱤᱠᱩ ᱟᱛᱳ ᱨᱮ ᱢᱤᱫᱴᱮᱱ ᱦᱚᱲ ᱠᱩᱲᱤ ᱠᱚ ᱡᱟᱶᱟᱭ ᱠᱟᱫᱮᱭᱟ᱾ ᱦᱚᱲ ᱠᱩᱲᱤ ᱫᱚ ᱯᱩᱨᱱᱤᱭᱟ ᱥᱮᱫ ᱠᱚ ᱞᱟᱹᱭᱮ ᱠᱟᱱᱟ, ᱟᱨ ᱥᱟᱛᱱᱟᱢᱯᱩᱨ ᱟᱛᱳ ᱨᱮ ᱢᱤᱫᱴᱮᱱ ᱫᱤᱠᱩ ᱴᱷᱮᱱ ᱠᱚ ᱡᱟᱶᱟᱭ ᱠᱮᱫᱮᱭᱟ᱾ ᱫᱤᱠᱩᱣᱟᱜ ᱧᱩᱛᱩᱢ ᱫᱚ ᱠᱟᱱ ᱛᱟᱭᱟ ᱨᱟᱡᱮᱥ ᱠᱩᱢᱟᱨ ᱴᱷᱟᱠᱩᱨ, ᱟᱨ ᱩᱱᱤ ᱠᱩᱲᱤᱭᱟᱜ ᱢᱟᱨᱛᱷᱟ ᱢᱟᱨᱟᱱᱰᱤ ᱠᱟᱱ ᱛᱟᱭᱟ ᱠᱩᱲᱤᱭᱟᱜ ᱧᱩᱛᱩᱢ᱾ ᱟᱨ ᱱᱩᱭ ᱡᱚ ᱯᱟᱥᱴᱚᱨ ᱠᱟᱱᱟᱭ, ᱱᱩᱭ ᱫᱚ ᱰᱟᱱᱠᱷᱚᱨᱟ ᱯᱨᱚᱠᱷᱚᱸᱰ ᱨᱮᱱ ᱥᱮ ᱢᱤᱫᱴᱮᱱ ᱰᱟᱱᱠᱷᱚᱨᱟ ᱵᱮᱛᱮᱞ ᱢᱤᱥᱚᱱ ᱢᱮᱱᱟᱜᱼᱟ, ᱚᱸᱰᱮᱱᱤᱡ ᱢᱤᱫᱴᱮᱱ ᱯᱟᱥᱴᱚᱨ ᱠᱟᱱᱟᱭ᱾ ᱩᱱᱤ ᱦᱚᱛᱮ ᱛᱮ ᱱᱤᱭᱟᱹ ᱵᱟᱯᱞᱟ ᱫᱚ ᱦᱩᱭ ᱥᱟᱹᱛ ᱠᱟᱱᱟ᱾ ᱟᱯᱮ ᱧᱮᱞ ᱯᱮ ᱯᱩᱨᱟᱹ ᱵᱷᱤᱰᱤᱭᱳ ᱟᱨ ᱟᱸᱡᱚᱢ ᱯᱮ ᱟᱨ ᱧᱮᱞ ᱯᱮ ᱟᱨ ᱟᱯᱮ ᱠᱚᱢᱮᱱᱴ ᱯᱮ ᱪᱮᱫ ᱞᱮᱠᱟ ᱦᱩᱭᱩᱜ ᱠᱟᱱᱟ ᱟᱵᱚ ᱥᱚᱢᱟᱡᱽ ᱛᱟᱞᱟᱨᱮ᱾ ᱥᱟᱹᱨᱤ ᱜᱮᱠᱚ ᱢᱮᱱᱟ, ᱟᱵᱚ ᱦᱚᱲ ᱫᱚ ᱥᱮ ᱤᱥᱟᱹᱭ ᱦᱚᱲ ᱫᱚ ᱪᱤᱞᱤ ᱡᱟᱹᱛ ᱦᱚᱸ ᱵᱟᱝ ᱛᱟᱠᱚᱣᱟ ᱩᱱᱠᱩᱣᱟᱜ ᱫᱚ᱾ ᱩᱱᱠᱩ ᱫᱚ ᱡᱟᱦᱟᱸᱭ ᱴᱷᱮᱡ ᱜᱮ ᱠᱚ ᱟᱠᱚᱨᱮᱱ ᱠᱩᱲᱤ ᱠᱚ ᱡᱟᱶᱟᱭ ᱫᱟᱲᱮᱭᱟᱠᱚᱣᱟ, ᱡᱟᱦᱟᱸᱭ ᱴᱷᱮᱡ ᱜᱮ, ᱵᱟᱠᱚ ᱧᱮᱞᱟ ᱡᱟᱹᱛ ᱯᱟᱹᱛ ᱫᱚ᱾ ᱟᱯᱮ ᱠᱚᱢᱮᱱᱴ ᱛᱟᱞᱟᱛᱮ ᱞᱟᱹᱭ ᱯᱮ ᱡᱮ ᱱᱤᱭᱟᱹ ᱥᱟᱹᱦᱤ ᱠᱚ ᱠᱟᱹᱢᱤ ᱠᱟᱫᱟ ᱥᱮ ᱜᱟᱞᱟᱛ᱾